ᱡᱟᱦᱟᱸᱭ ᱠᱚ ᱵᱤᱨᱳᱫᱷ ᱫᱟᱠᱚ ᱚᱞᱪᱤᱠᱤ ᱞᱤᱯᱤ, ᱠᱟᱨᱚᱱ ᱚᱞᱪᱤᱠᱤ ᱞᱤᱯᱤ ᱱᱩᱱᱟᱹᱜ ᱫᱟᱢᱟᱱᱟᱜ ᱠᱟᱱᱟ, ᱡᱟᱦᱟᱸ ᱫᱚ ᱵᱤᱜᱽᱜᱟᱱ ᱡᱩᱠᱛᱤ ᱢᱮᱱᱟᱜᱼᱟ, ᱚᱱᱟ ᱜᱚᱲᱦᱚᱱ ᱨᱮᱭᱟᱜ ᱟᱹᱛᱷᱟᱹᱣᱲᱤ ᱵᱟᱢ ᱜᱚᱲᱦᱚᱱ ᱫᱟᱲᱮᱭᱟᱜᱼᱟ᱾ ᱢᱮᱱᱠᱷᱟᱱ ᱵᱟᱝᱞᱟ ᱨᱮ ᱚᱱᱠᱟ ᱵᱟᱠᱚ ᱩᱫᱩᱜ ᱫᱟᱲᱮᱭᱟᱜᱼᱟ, ᱤᱝᱞᱤᱥ ᱨᱮ ᱚᱱᱠᱟ ᱦᱤᱱᱫᱤ ᱵᱟᱠᱚ ᱩᱫᱩᱜ ᱫᱟᱲᱮᱭᱟᱜᱼᱟ, ᱦᱤᱱᱫᱤ ᱨᱮ ᱚᱱᱠᱟ ᱵᱟᱠᱚ ᱩᱫᱩᱜ ᱫᱟᱲᱮᱭᱟᱜᱼᱟ᱾ ᱢᱮᱱᱠᱷᱟᱱ ᱤᱝᱨᱮᱡᱤ ᱠᱚ ᱛᱚ ᱤᱝᱨᱮᱡᱤ ᱯᱟᱹᱨᱥᱤ ᱫᱚ ᱵᱟᱝ ᱠᱟᱱᱟ, ᱞᱤᱯᱤ ᱫᱚ ᱵᱟᱝ ᱠᱟᱱ ᱛᱟᱠᱚᱣᱟ, ᱱᱚᱣᱟ ᱨᱳᱢᱟᱱ ᱞᱤᱯᱤ ᱠᱟᱱ ᱛᱟᱠᱚᱣᱟ᱾ ᱡᱟᱦᱟᱸ ᱵᱟᱝᱞᱟ ᱛᱮᱠᱚ ᱵᱮᱵᱚᱦᱟᱨ ᱮᱫᱟ, ᱚᱱᱟ ᱫᱚ ᱫᱮᱵᱽᱱᱟᱜᱚᱨᱤ ᱠᱟᱱᱟ, ᱵᱟᱝᱞᱟ ᱫᱚ ᱵᱟᱝ ᱠᱟᱱᱟ᱾ ᱮᱱᱠᱷᱟᱱ ᱩᱱᱠᱩᱣᱟᱜ ᱱᱚᱝᱠᱟᱱ ᱚᱥᱩᱵᱤᱫᱷᱟ ᱛᱟᱦᱮᱱ ᱛᱩᱞᱩᱡ ᱩᱱᱠᱩ ᱠᱚ ᱪᱟᱞᱟᱣ ᱫᱟᱲᱮᱭᱟᱜ ᱠᱟᱱᱟ᱾ ᱟᱵᱚ ᱫᱚ ᱱᱤᱡᱚᱥᱥᱚ ᱞᱤᱯᱤ ᱢᱮᱱᱟᱜᱼᱟ, ᱡᱟᱦᱟᱸ ᱞᱮᱠᱟ ᱵᱤᱜᱽᱜᱟᱱ ᱥᱚᱢᱢᱚᱛᱚ ᱡᱩᱠᱛᱤ ᱢᱮᱱᱟᱜᱼᱟ, ᱡᱟᱦᱟᱸ ᱵᱟᱢ ᱴᱮᱞᱟᱣ ᱫᱟᱲᱮᱭᱟᱜ ᱠᱮᱭᱟ ᱮᱴᱟᱜ ᱞᱮᱠᱟᱱᱟᱜ ᱜᱚᱲᱦᱚᱱ ᱠᱟᱛᱮ᱾ ᱮᱱᱠᱷᱟᱱ ᱪᱮᱫ ᱞᱮᱠᱟ ᱱᱚᱣᱟ ᱚᱯᱷ ᱫᱟᱲᱮᱭᱟᱜᱼᱟ? ᱮᱱᱠᱷᱟᱱ ᱟᱞᱮ ᱞᱮ ᱵᱩᱡᱷᱟᱹᱣᱟ, ᱡᱟᱦᱟᱸᱭ ᱠᱚ ᱵᱤᱨᱳᱫᱷᱮᱜᱼᱟ ᱥᱟᱱᱛᱟᱲ ᱠᱚ ᱵᱷᱤᱛᱤᱨ ᱨᱮ, ᱩᱱᱠᱩ ᱫᱚ ᱱᱚᱣᱟ ᱫᱷᱚᱨᱚᱢᱟᱱ ᱵᱟᱝ ᱠᱟᱱᱟ ᱠᱚ, ᱱᱚᱣᱟ ᱱᱤᱛᱤᱭᱟᱱ ᱵᱟᱝ ᱠᱟᱱᱟ ᱠᱚ, ᱱᱚᱣᱟ ᱥᱮᱨᱣᱟᱱ ᱵᱟᱝ ᱠᱟᱱᱟ ᱠᱚ, ᱱᱚᱣᱟ ᱞᱟᱠᱪᱟᱨᱟᱱ ᱵᱟᱝ ᱠᱟᱱᱟ ᱠᱚ᱾ ᱚᱱᱟ ᱠᱷᱟᱹᱛᱤᱨ ᱱᱩᱠᱩ ᱠᱚ ᱵᱤᱨᱳᱫᱷ ᱮᱫᱟ᱾ ᱪᱮᱫᱟᱜ ᱥᱮ ᱚᱥᱩᱵᱤᱫᱷᱟ ᱠᱚ ᱦᱩᱭ ᱫᱟᱲᱮᱭᱟᱜᱼᱟ, ᱠᱟᱨᱚᱱ ᱚᱠᱚᱭ ᱫᱚᱠᱚ ᱠᱷᱨᱤᱥᱴᱟᱱ ᱟᱠᱟᱱᱟ, ᱚᱠᱚᱭ ᱫᱚᱠᱚ ᱢᱩᱥᱚᱞᱢᱟᱱ ᱟᱠᱟᱱᱟ, ᱚᱠᱚᱭ ᱫᱚ ᱦᱤᱱᱫᱩ ᱨᱮᱭᱟᱜ ᱨᱩᱯ ᱟᱹᱰᱤ ᱜᱟᱱ ᱠᱚ ᱦᱟᱛᱟᱣ ᱟᱠᱟᱫᱟ᱾ ᱮᱱᱠᱷᱟᱱ ᱱᱩᱠᱩ ᱦᱚᱸᱠᱚ ᱵᱤᱨᱳᱫᱷ ᱜᱮᱭᱟ᱾ ᱚᱱᱟ ᱛᱮᱫᱚ ᱟᱞᱮ ᱫᱚ ᱵᱟᱝᱞᱮ ᱴᱟᱞᱟᱜᱼᱟ᱾ ᱥᱟᱱᱛᱟᱲᱤ ᱯᱟᱹᱨᱥᱤ ᱫᱚᱞᱮ ᱦᱩᱭ ᱦᱚᱪᱚᱭᱟ, ᱵᱟᱝ ᱦᱩᱭ ᱦᱟᱹᱵᱤᱡ ᱛᱮ ᱠᱤᱱᱛᱩ ᱟᱞᱮ ᱱᱚᱣᱟ ᱞᱟᱲᱟᱣ ᱞᱮ ᱛᱟᱦᱮᱱ ᱜᱮᱭᱟ᱾ ᱡᱟᱦᱟᱸ ᱛᱤᱱᱟᱹᱜ ᱥᱟᱱᱛᱟᱲ ᱠᱚ ᱵᱤᱨᱳᱫᱷ ᱦᱚᱪᱚᱣᱟᱜ, ᱛᱚ ᱚᱱᱟ ᱫᱚ ᱵᱤᱨᱳᱫᱷ ᱫᱚ ᱟᱥᱚᱞ ᱵᱤᱨᱳᱫᱷ ᱫᱚ ᱵᱟᱝ ᱠᱟᱱᱟ᱾ ᱵᱟᱥᱛᱚᱵ ᱡᱟᱭᱜᱟ ᱨᱮ ᱥᱮᱱ ᱞᱮᱠᱷᱟᱱ ᱵᱩᱡᱷᱟᱹᱣ ᱧᱟᱢᱚᱜᱼᱟ ᱡᱮ ᱩᱱᱠᱩ ᱫᱚ ᱮᱴᱟᱜ ᱫᱷᱚᱨᱚᱢᱟᱱ ᱠᱟᱱ ᱛᱮᱠᱚ ᱚᱱᱟ ᱠᱚ ᱵᱤᱨᱳᱫᱷᱮᱜᱼᱟ, ᱪᱮᱫᱟᱜ ᱥᱮ ᱟᱠᱚᱣᱟᱜ ᱚᱥᱩᱵᱤᱫᱷᱟ ᱦᱩᱭ ᱫᱟᱲᱮᱭᱟᱜ ᱛᱟᱠᱚᱣᱟ᱾ ᱤᱧ ᱫᱩᱧ ᱢᱮᱱᱟ ᱡᱮ ᱩᱱᱠᱩ ᱱᱚᱣᱟ ᱠᱷᱚᱱ ᱥᱟᱵᱫᱷᱟᱱᱚᱜ ᱦᱩᱭᱩᱜ ᱛᱟᱠᱚᱣᱟ, ᱪᱮᱫᱟᱜ ᱥᱮ ᱱᱚᱣᱟ ᱫᱚ ᱟᱞᱮᱭᱟᱜ ᱚᱫᱷᱤᱠᱟᱨ ᱠᱟᱱᱟ, ᱱᱚᱣᱟ ᱥᱚᱝᱵᱤᱫᱷᱟᱱ ᱨᱮ ᱚᱫᱷᱤᱠᱟᱨ ᱠᱟᱱᱟ, ᱱᱚᱣᱟ ᱫᱚ ᱟᱹᱛᱷᱟᱹᱣᱲᱤ ᱱᱤᱛᱤ ᱫᱚ ᱵᱟᱝ ᱠᱟᱱᱟ᱾ ᱟᱫᱚ ᱱᱚᱣᱟ ᱫᱚ ᱵᱟᱝᱞᱮ ᱦᱟᱞᱞᱟᱭᱮᱫᱟ ᱰᱤᱮᱢ ᱴᱷᱮᱱ ᱫᱚ, ᱡᱮ ᱟᱞᱮ ᱫᱚ ᱢᱤᱫᱴᱟᱝ ᱥᱮᱪᱪᱷᱟ ᱡᱟᱦᱟᱱᱟᱜ ᱮᱢᱟ ᱞᱮ ᱢᱮ, ᱠᱚᱭ ᱮᱢᱟ ᱞᱮ ᱢᱮ, ᱱᱚᱝᱠᱟᱱᱟᱜ ᱵᱟᱝ ᱠᱟᱱᱟ, ᱚᱫᱷᱤᱠᱟᱨ ᱠᱟᱱ ᱛᱟᱞᱮᱭᱟ᱾ ᱟᱨ ᱩᱱᱠᱩ ᱚᱫᱷᱤᱠᱟᱨ ᱠᱚ ᱚᱠᱟ ᱠᱷᱚᱱ ᱠᱚ ᱚᱪᱚᱜ ᱫᱟᱲᱮᱭᱟᱞᱮᱭᱟ? ᱩᱱᱤ ᱥᱟᱱᱛᱟᱲ ᱦᱩᱭ ᱠᱟᱛᱮ ᱵᱟᱲᱟᱭ ᱧᱟᱢᱚᱜ ᱠᱟᱱᱟ ᱱᱚᱰᱮ ᱟᱡ ᱫᱚ ᱥᱟᱱᱛᱟᱲᱤ ᱨᱤᱱ ᱡᱤᱱ ᱨᱮ ᱵᱟᱝ ᱠᱟᱱᱛᱮ ᱱᱩᱭ ᱵᱤᱨᱳᱫᱷ ᱫᱟ, ᱱᱚᱣᱟ ᱦᱚᱸ ᱤᱧ ᱫᱩᱧ ᱢᱮᱱ ᱫᱟᱲᱮᱭᱟᱜ ᱛᱟᱵᱚᱱᱟ ᱢᱤᱫᱴᱟᱝ ᱴᱤᱪᱟᱨ ᱞᱮᱠᱟᱛᱮ᱾ ᱟᱹᱰᱤ ᱞᱮᱠᱟᱱᱟᱜ ᱥᱤᱥᱴᱮᱢ ᱢᱮᱱᱟᱜᱼᱟ, ᱨᱮᱸᱜᱮᱡ ᱫᱚ ᱟᱹᱰᱤ ᱞᱮᱠᱟᱱᱟᱜ ᱢᱮᱱᱟᱜᱼᱟ᱾ ᱪᱮᱫ ᱞᱮᱠᱟ? ᱢᱤᱫᱴᱟᱝ ᱫᱟᱠᱟ ᱨᱮᱸᱜᱮᱡ ᱢᱮᱱᱟᱜᱼᱟ, ᱢᱚᱱᱮ ᱡᱤᱣᱤ ᱨᱮᱭᱟᱜ ᱨᱮᱸᱜᱮᱡ ᱢᱮᱱᱟᱜᱼᱟ, ᱦᱚᱲᱢᱚ ᱨᱮᱭᱟᱜ ᱨᱮᱸᱜᱮᱡ ᱢᱮᱱᱟᱜᱼᱟ᱾ ᱟᱫᱚ ᱱᱚᱣᱟ ᱟᱹᱰᱤ ᱞᱮᱠᱟᱱᱟᱜ ᱦᱟᱹᱴᱤᱧ ᱢᱮᱱᱟᱜᱼᱟ᱾ ᱛᱚ ᱱᱩᱭ ᱫᱚ ᱧᱮᱞ ᱫᱟ ᱠᱷᱟᱹᱞᱤ ᱟᱢ ᱫᱚ ᱞᱟᱡ ᱵᱤ ᱞᱮᱱᱠᱷᱟᱱ ᱜᱮ ᱱᱚᱣᱟ ᱫᱚ ᱟᱥᱚᱞ ᱨᱮᱸᱜᱮᱡ ᱫᱚ ᱵᱟᱝ ᱠᱟᱱᱟ ᱢᱤᱫᱴᱟᱝ ᱢᱟᱹᱱᱢᱤᱭᱟᱜ ᱫᱚ᱾ ᱢᱚᱱᱮ ᱦᱩᱭᱩᱜ ᱠᱟᱱᱟ ᱡᱮ ᱟᱵᱚᱣᱟᱜ ᱥᱤᱠᱠᱷᱟ ᱨᱮ ᱟᱹᱰᱤ ᱢᱟᱨᱟᱝ ᱨᱮᱸᱜᱮᱡ ᱦᱩᱭ ᱟᱠᱟᱱᱟ᱾ ᱟᱵᱚ ᱥᱟᱱᱛᱟᱲᱤ ᱯᱟᱹᱨᱥᱤ ᱡᱩᱫᱤ ᱨᱮᱸᱜᱮᱡ ᱵᱟᱝ ᱛᱟᱦᱮᱸ ᱠᱷᱟᱱ ᱟᱵᱚᱣᱟᱜ ᱱᱚᱣᱟ ᱛᱮ ᱦᱟᱞᱮ ᱰᱟᱞᱮ ᱵᱟᱝ ᱦᱩᱭ ᱠᱚᱜ ᱠᱮᱭᱟ᱾ ᱛᱮ ᱱᱚᱣᱟ ᱨᱮ ᱟᱹᱰᱤ ᱜᱟᱱ, ᱟᱹᱰᱤ ᱜᱟᱱ ᱱᱚᱡᱤᱨ ᱢᱮᱱᱟᱜᱼᱟ᱾ ᱟᱫᱚ ᱚᱱᱟᱛᱤᱧ ᱢᱮᱱᱟ ᱡᱮ ᱛᱮᱦᱮᱧ ᱡᱟᱦᱟᱸᱭ ᱢᱮᱱ ᱫᱟ ᱴᱷᱤᱠ ᱠᱟᱛᱷᱟ ᱠᱟᱱᱟ, ᱢᱮᱱᱠᱷᱟᱱ ᱚᱱᱟ ᱫᱚ ᱡᱚᱛᱚ ᱛᱮᱫ ᱫᱚ ᱵᱟᱭ, ᱢᱤᱫᱴᱟᱝ ᱢᱟᱹᱱᱢᱤ ᱡᱤᱣᱤ ᱵᱟᱝ ᱥᱟᱵ ᱨᱟᱠᱟᱵ ᱫᱟᱲᱮᱭᱟᱜᱼᱟᱭ᱾ ᱚᱱᱮ ᱚᱱᱟ ᱠᱷᱟᱹᱞᱤ ᱡᱚᱭ ᱡᱚᱦᱟᱨ ᱢᱮᱞᱟ ᱠᱟᱛᱮᱫ ᱥᱮ ᱡᱟᱦᱟᱱᱟᱜ ᱢᱤᱫᱴᱟᱝ ᱯᱨᱚᱠᱚᱞᱯᱚ ᱮᱢ ᱠᱟᱛᱮᱫ ᱡᱮ ᱡᱟᱦᱟᱱᱟᱜ ᱚᱱᱠᱟᱱᱟᱜ ᱩᱱᱤ ᱢᱤᱫᱴᱟᱝ ᱡᱮ ᱥᱠᱤᱢ ᱮᱢ ᱠᱟᱛᱮ ᱡᱮ ᱱᱩᱭ ᱦᱟᱨᱟ ᱵᱩᱨᱩ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱡᱚᱛᱚ ᱠᱤᱱ ᱢᱟ ᱟᱵᱚᱣᱟᱜ ᱜᱮᱭᱟᱱ ᱛᱮᱢ ᱦᱟᱨᱟ ᱵᱩᱨᱩᱭᱮ ᱠᱟᱱᱟ᱾ ᱟᱫᱚ ᱜᱮᱭᱟᱱ ᱚᱠᱟᱨᱮ ᱦᱟᱨᱟ ᱵᱩᱨᱩ ᱨᱮᱭᱟᱜ ᱡᱟᱭᱜᱟ, ᱚᱱᱟ ᱜᱮᱛᱚ ᱞᱚᱠ ᱢᱮᱱᱟᱜᱼᱟ, ᱛᱟᱞᱟ ᱢᱮᱱᱟᱜᱼᱟ᱾ ᱦᱚᱲ ᱦᱚᱯᱚᱱ ᱠᱚᱣᱟᱜ ᱵᱚᱦᱚᱜ ᱟᱹᱰᱤ ᱱᱟᱯᱟᱭ ᱢᱮᱱᱟᱜᱼᱟ, ᱟᱹᱰᱤ ᱦᱟᱛᱟᱝ ᱞᱟᱥᱮᱨᱟᱱ ᱠᱟᱱᱟ ᱠᱚ, ᱟᱹᱛᱷᱟᱹᱣᱲᱤ ᱫᱚᱠᱚ ᱵᱟᱝ ᱠᱟᱱᱟ᱾ ᱢᱮᱱᱠᱷᱟᱱ ᱱᱩᱠᱩ ᱛᱮᱦᱮᱧ ᱢᱤᱫ ᱨᱚᱠᱚᱢ ᱠᱚ ᱪᱟᱹᱵᱷᱤ ᱫᱚᱦᱚ ᱟᱠᱟᱫᱟ, ᱠᱚᱣᱥᱚᱞ ᱠᱚ ᱞᱟᱜᱟᱣ ᱟᱠᱟᱫᱟ, ᱱᱚᱣᱟ ᱦᱚᱸ ᱟᱞᱮ ᱫᱚᱞᱮ ᱢᱚᱱᱮᱭᱮᱫ ᱛᱟᱵᱚᱱᱟ ᱡᱮ ᱛᱮᱦᱮᱧ ᱵᱟᱝᱞᱟ ᱯᱟᱹᱨᱥᱤ ᱦᱚᱸ ᱮᱭᱤᱴ ᱥᱤᱰᱩᱞ ᱨᱮᱭᱟᱜ ᱠᱟᱱᱟ, ᱟᱨ ᱛᱮᱦᱮᱧ ᱥᱟᱱᱛᱟᱲᱤ ᱯᱟᱹᱨᱥᱤ ᱦᱚᱸ ᱮᱭᱤᱴ ᱥᱤᱰᱩᱞ, ᱢᱟᱱᱮ ᱥᱚᱢᱟᱱ ᱜᱮᱭᱟ, ᱮᱠᱫᱚᱢ ᱯᱮᱨᱟᱞᱟᱞ ᱜᱮᱭᱟ᱾ ᱚᱱᱟ ᱤᱫᱤ ᱠᱟᱛᱮ ᱞᱟᱹᱠᱛᱤ ᱯᱟᱲᱟᱣ ᱠᱟᱱ ᱛᱟᱵᱚᱱᱟ ᱡᱮ ᱟᱢᱟᱜ ᱡᱟᱱᱟᱢ ᱟᱲᱟᱝ ᱛᱮ ᱟᱢ ᱡᱩᱫᱤ ᱵᱟᱢ ᱚᱞᱚᱜ ᱯᱟᱲᱦᱟᱜᱼᱟ, ᱮᱱᱠᱷᱟᱱ ᱟᱢᱟᱜ ᱡᱟᱱᱟᱢ ᱟᱲᱟᱝ ᱥᱟᱶᱛᱮ ᱥᱟᱹᱜᱟᱹᱭ ᱢᱮᱱᱟᱜᱼᱟ, ᱨᱤᱛᱤ ᱨᱮᱣᱟᱡᱽ, ᱨᱟᱭ ᱨᱤᱛ, ᱫᱷᱚᱨᱚᱢ ᱠᱚᱨᱚᱢ, ᱟᱹᱨᱤ ᱟᱪᱟᱨ ᱠᱚ, ᱵᱚᱸᱜᱟ ᱵᱩᱨᱩ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱥᱟᱹᱜᱟᱹᱭ ᱢᱮᱱᱟᱜᱼᱟ᱾ ᱟᱫᱚ ᱚᱱᱟ ᱡᱩᱫᱤ ᱵᱟᱢ ᱯᱟᱲᱦᱟᱣᱟ, ᱵᱟᱢ ᱚᱞᱚᱜᱼᱟ ᱟᱢᱟᱜ ᱨᱚᱲ ᱛᱮ, ᱟᱢᱟᱜ ᱯᱟᱹᱨᱥᱤ ᱛᱮ, ᱮᱸᱰᱮᱠᱷᱟᱱ ᱠᱤᱱᱛᱩ ᱚᱱᱟ ᱵᱟᱢ ᱥᱟᱵ ᱨᱟᱠᱟᱵ ᱫᱟᱲᱮᱭᱟᱜᱼᱟ᱾ ᱵᱟᱝᱞᱟ ᱯᱟᱹᱨᱥᱤ ᱛᱮ ᱚᱞ ᱯᱟᱲᱦᱟᱣ ᱞᱮᱠᱷᱟᱱ ᱠᱤᱱᱛᱩ ᱵᱟᱝᱜᱟᱞᱤ ᱠᱚᱣᱟᱜ ᱡᱟᱦᱟᱸ ᱞᱮᱠᱟ ᱨᱤᱛᱤ ᱱᱤᱛᱤ ᱢᱮᱱᱟᱜᱼᱟ, ᱥᱮᱨᱣᱟ ᱨᱮ ᱛᱟᱠᱚ, ᱫᱷᱚᱨᱚᱢ ᱨᱮ ᱵᱚᱸᱜᱟ ᱵᱩᱨᱩ ᱛᱟᱠᱚ ᱢᱮᱱᱟᱜ ᱛᱟᱠᱚᱣᱟ, ᱴᱷᱤᱠ ᱟᱢ ᱫᱚ ᱚᱱᱟ ᱥᱮᱱᱮᱢ ᱜᱚᱭᱚᱝᱚᱜᱼᱟ᱾ ᱚᱱᱟᱛᱤᱧ ᱢᱮᱱᱟ, ᱟᱵᱚᱨᱮᱱ ᱦᱚᱲ ᱵᱩᱡᱽ ᱛᱮᱠᱚ ᱵᱟᱫᱽᱫᱷᱚᱜᱼᱟ, ᱚᱠᱛᱚ ᱥᱮᱴᱮᱨᱚᱜᱼᱟ ᱯᱟᱞᱮᱱ, ᱡᱮ ᱱᱤᱛᱚᱜ ᱦᱚᱭᱛᱳ ᱵᱟᱠᱚ ᱵᱩᱡᱽ ᱫᱟ, ᱪᱮᱫᱟᱜ ᱥᱮ ᱠᱚ ᱦᱮᱣᱟ ᱩᱛᱟᱹᱨ ᱟᱠᱟᱱᱟ ᱮᱴᱟᱜ ᱯᱟᱹᱨᱥᱤ ᱨᱮ᱾ ᱟᱫᱚᱧ ᱟᱥᱚᱜᱼᱟ ᱡᱮ ᱛᱮᱦᱮᱧ ᱜᱟᱨᱡᱮᱱ ᱠᱚᱴᱷᱮᱱ ᱱᱚᱣᱟ ᱜᱮ, ᱡᱮ ᱡᱟᱦᱟᱸ ᱛᱤᱱᱟᱹᱜ ᱱᱚᱣᱟ ᱟᱱᱫᱳᱞᱚᱱ ᱞᱟᱲᱟᱣ ᱠᱚᱯᱮ ᱟᱸᱡᱚᱢᱮᱫ ᱛᱟᱵᱚᱱᱟ, ᱧᱮᱞ ᱫᱟᱯᱮ, ᱱᱚᱣᱟ ᱫᱷᱟᱨᱱᱟ ᱠᱚᱯᱮ ᱧᱮᱞ ᱫᱟ, ᱥᱟᱱᱟᱢ ᱠᱚᱜᱮ ᱥᱚᱡᱟᱜᱚᱜ ᱛᱟᱵᱚᱱ ᱯᱮ᱾ ᱟᱵᱚ ᱥᱟᱱᱛᱟᱲᱤ ᱯᱟᱹᱨᱥᱤ ᱫᱚ ᱥᱟᱱᱟᱢ ᱞᱮᱠᱟᱱᱟᱜ PSC ᱢᱮᱱ, SSC ᱢᱮᱱ, WBC ᱢᱮᱱ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱵᱤᱰᱟᱹᱣ ᱢᱮᱱᱟᱜᱼᱟ, ᱥᱟᱱᱟᱢᱟᱜ ᱨᱮᱢ ᱥᱮᱞᱮᱫ ᱫᱟᱲᱮᱭᱟᱜᱼᱟ ᱟᱨ ᱟᱢᱟᱜ ᱡᱤᱭᱚᱱᱮᱢ ᱠᱷᱟᱸᱰᱟᱣ ᱫᱟᱲᱮᱭᱟᱜᱼᱟ ᱞᱟᱡ ᱯᱮᱨᱮᱡ ᱫᱟᱠᱟ ᱟᱛᱮᱫ᱾ ᱱᱚᱣᱟ ᱟᱞᱮᱭᱟᱜ ᱢᱚᱱᱮ ᱨᱮ ᱟᱸᱥ ᱨᱮ ᱟᱹᱰᱤ ᱡᱟᱹᱦᱤᱨ ᱞᱮ ᱫᱚᱦᱚ ᱟᱠᱟᱫ ᱛᱮ ᱱᱚᱣᱟ ᱛᱮᱦᱮᱧ ᱫᱷᱟᱨᱱᱟ ᱠᱚᱞᱮ ᱫᱚᱦᱚ ᱟᱠᱟᱫᱟ᱾ ᱯᱚᱥᱪᱤᱢ ᱵᱟᱝᱞᱟ ᱨᱮ ᱥᱟᱱᱛᱟᱲᱤ ᱢᱤᱰᱤᱭᱟᱢ ᱥᱮ ᱥᱟᱱᱛᱟᱲᱤ ᱛᱮ ᱡᱟᱦᱟᱸ ᱞᱮᱠᱟ ᱥᱮᱪᱮᱫᱚᱜ ᱨᱮᱱᱟᱜ ᱞᱟᱹᱠᱛᱤ ᱢᱮᱱᱟᱜᱼᱟ, ᱚᱱᱠᱟ ᱞᱮᱠᱟ ᱵᱟᱝ ᱠᱚ ᱥᱮᱪᱮᱫᱚᱜ ᱠᱟᱱᱟ᱾ ᱟᱭᱢᱟ ᱜᱟᱨᱡᱮᱱ ᱜᱮᱠᱚ ᱢᱮᱱᱫᱟ, ᱯᱚᱥᱪᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱡᱟᱦᱟᱸ ᱵᱟᱜᱽᱢᱩᱱᱰᱤ ᱦᱩᱭᱮᱱ, ᱵᱚᱞᱨᱟᱢᱯᱩᱨ ᱦᱩᱭᱮᱱ, ᱱᱚᱣᱟ ᱠᱚᱨᱮᱱᱟᱜ ᱟᱹᱛᱩ ᱴᱚᱞᱟ ᱨᱮᱦᱚᱸ ᱟᱭᱢᱟ ᱜᱟᱨᱡᱮᱱ ᱜᱮᱠᱚ ᱢᱮᱱᱫᱟ, ᱱᱚᱣᱟ ᱛᱮ ᱥᱤᱠᱷᱱᱟᱹᱛ ᱠᱟᱛᱮ ᱢᱮᱫ ᱢᱟᱨᱥᱟᱞ ᱛᱮᱫᱚ ᱪᱟᱹᱠᱨᱤ ᱵᱟᱝ ᱧᱟᱢᱚᱜᱼᱟ, ᱵᱟᱝ ᱦᱚᱲᱟ, ᱱᱚᱣᱟ ᱛᱮᱫᱚ ᱥᱤᱠᱷᱱᱟᱹᱛ ᱨᱮᱱᱟᱜ ᱞᱟᱹᱠᱛᱤ ᱵᱟᱹᱱᱩᱜᱼᱟ, ᱵᱟᱝᱞᱟ ᱯᱟᱹᱨᱥᱤ, ᱤᱝᱞᱤᱥ, ᱦᱤᱱᱫᱤ, ᱩᱲᱤᱭᱟ ᱛᱮ ᱥᱮᱪᱮᱫ ᱞᱮᱱᱠᱷᱟᱱ ᱢᱟᱱᱩᱥ ᱞᱮᱠᱟ ᱢᱟᱱᱩᱥ ᱛᱮᱭᱟᱨᱚᱜ ᱦᱩᱭᱩᱜᱼᱟ᱾ ᱱᱚᱣᱟ ᱤᱫᱤ ᱠᱟᱛᱮ ᱪᱮᱫ? ᱦᱮᱸ, ᱢᱟᱱᱩᱥ ᱞᱮᱠᱟᱱ ᱢᱟᱱᱩᱥ ᱛᱮᱭᱟᱨᱚᱜᱼᱟ ᱩᱱ ᱨᱮᱜᱮ ᱡᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱮᱢ ᱜᱮᱢ ᱧᱮᱞᱟ᱾ ᱱᱚᱜᱼᱚ ᱱᱟ ᱡᱩᱫᱤ ᱟᱹᱲᱟᱹ, ᱱᱚᱜᱼᱚ ᱱᱟ ᱡᱩᱫᱤ ᱠᱟᱛᱷᱟ, ᱱᱚᱜᱼᱚ ᱱᱟ ᱡᱩᱫᱤ ᱚᱱᱚᱬᱦᱮ ᱡᱩᱫᱤ ᱵᱷᱟᱹᱜᱤ ᱴᱷᱤᱠ ᱟᱢᱟᱜ ᱦᱟᱛᱟᱝ ᱨᱮᱢ ᱟᱹᱜᱩᱭᱟ ᱟᱨᱮᱢ ᱵᱮᱣᱦᱟᱨ ᱫᱟᱲᱮᱭᱟᱜᱼᱟ, ᱛᱚᱵᱮᱱᱟᱝ ᱵᱩᱡᱽ ᱫᱟᱲᱮᱭᱟᱜᱼᱟ ᱡᱮ ᱤᱧ ᱚᱠᱟᱨᱮ ᱢᱤᱱᱟᱹᱧᱟ ᱢᱮᱱᱛᱮ᱾ ᱛᱮᱦᱮᱧ ᱟᱵᱚᱨᱤᱡ ᱦᱚᱲ ᱫᱚ ᱮᱱᱟᱝ ᱠᱷᱚᱱ ᱜᱮ ᱟᱹᱰᱤ ᱞᱮᱠᱟᱱᱟᱜ ᱱᱟᱦᱟᱪᱟᱨ ᱛᱮᱠᱚ ᱵᱚᱥᱤᱵᱷᱩᱛᱚ ᱟᱠᱟᱱ ᱛᱮ ᱛᱮᱦᱮᱧ ᱵᱩᱡᱷᱟᱹᱣ ᱧᱟᱢᱚᱜ ᱠᱟᱱᱟ ᱡᱮ ᱟᱵᱚᱨᱤᱡ ᱦᱚᱲ ᱜᱮᱠᱚ ᱢᱮᱢᱮᱱ ᱠᱟᱱᱟ ᱡᱮ ᱱᱚᱣᱟ ᱛᱮᱫᱚ ᱵᱟᱢ ᱦᱟᱨᱟ ᱵᱩᱨᱩ ᱫᱟᱲᱮᱭᱟᱜᱼᱟ, ᱢᱮᱱᱠᱷᱟᱱ ᱦᱟᱨᱟ ᱵᱩᱨᱩᱜ ᱟᱢ, ᱟᱥᱚᱞ ᱛᱮᱢ ᱦᱟᱨᱟ ᱵᱩᱨᱩᱜᱼᱟ ᱟᱢᱟᱜ ᱛᱮᱜᱮ, ᱦᱚᱲᱟᱜ ᱫᱚ ᱵᱟᱢ ᱦᱟᱨᱟ ᱵᱩᱨᱩᱜᱼᱟ᱾ ᱚᱱᱠᱟ ᱡᱟᱦᱟᱸ ᱢᱟᱱ ᱛᱟᱦᱟᱸ ᱨᱮᱠᱚ ᱛᱚᱪ ᱱᱚᱪ ᱠᱟᱢᱟ, ᱪᱟᱵᱟ ᱠᱟᱢᱟ ᱠᱚ᱾ ᱱᱚᱝᱠᱟ ᱩᱭᱦᱟᱹᱨ ᱠᱤᱱᱛᱩ ᱱᱤᱛ ᱦᱟᱹᱵᱤᱡ ᱦᱟᱛᱟᱝ ᱨᱮ ᱡᱟᱦᱟᱸᱭ ᱜᱟᱨᱡᱮᱱ ᱠᱚ ᱢᱮᱱᱟᱜ ᱠᱚᱣᱟ, ᱡᱟᱦᱟᱸᱭ ᱜᱟᱨᱰᱤᱭᱟᱱ ᱠᱚ ᱢᱮᱱᱟᱜ ᱠᱚᱣᱟ, ᱩᱱᱠᱩ ᱟᱪᱪᱷᱟ ᱴᱷᱤᱠ ᱥᱟᱺᱦᱤᱡ ᱵᱚᱦᱚᱜ ᱨᱮ ᱵᱟᱠᱚ ᱵᱩᱡᱽ ᱫᱟᱲᱮ ᱟᱠᱟᱫ ᱛᱮ ᱱᱚᱝᱠᱟᱱ ᱠᱟᱛᱷᱟ ᱠᱚ ᱢᱮᱱᱫᱟ᱾ ᱱᱩᱠᱩ ᱜᱮ ᱱᱟᱜ ᱚᱠᱛᱚ ᱥᱮᱴᱮᱨᱚᱜ ᱛᱟᱠᱚᱣᱟ, ᱱᱩᱠᱩ ᱟᱠᱚ ᱜᱮ ᱱᱟᱜ ᱞᱟᱲᱟᱣᱱᱟ ᱨᱮᱠᱚ ᱟᱬᱜᱚᱱ ᱛᱟᱵᱚᱱᱟ ᱡᱮ ᱞᱟᱹᱠᱛᱤ ᱯᱟᱲᱟᱣ ᱟᱠᱟᱱᱟ, ᱫᱚᱨᱠᱟᱨ ᱯᱟᱲᱟᱣ ᱟᱠᱟᱱᱟ, ᱟᱵᱚᱣᱟᱜ ᱫᱚᱨᱠᱟᱨ ᱜᱮ ᱢᱮᱱᱟᱜ ᱛᱟᱵᱚᱱᱟ ᱟᱵᱚᱣᱟᱜ ᱥᱟᱱᱛᱟᱲᱤ ᱯᱟᱹᱨᱥᱤ ᱪᱮᱫᱚᱜ ᱨᱮᱭᱟᱜ᱾ ᱱᱚᱣᱟ ᱢᱤᱫᱴᱟᱝ ᱢᱚᱱᱮᱨᱮ ᱟᱥ ᱢᱮᱱᱟᱜᱼᱟ, ᱞᱟᱹᱠᱛᱤ ᱯᱟᱲᱟᱣ ᱠᱟᱱᱟ ᱱᱤᱛᱚᱜ ᱚᱱᱟ ᱠᱟᱛᱷᱟ ᱜᱮ᱾ 2008-9 ᱠᱷᱚᱱ ᱥᱟᱱᱛᱟᱲᱤ ᱛᱮ ᱥᱮᱪᱮᱫ ᱠᱟᱹᱢᱤ ᱦᱚᱨᱟ ᱞᱮᱛᱟᱲ ᱜᱮ ᱡᱟᱹᱨᱤ ᱢᱮᱱᱟᱜᱼᱟ, ᱮᱱᱛᱮ ᱨᱮᱦᱚᱸ ᱥᱮᱪᱮᱫ ᱵᱳᱨᱰ ᱵᱟᱝ ᱵᱷᱮᱜᱟᱨ ᱟᱠᱟᱱᱟ᱾ ᱛᱟᱦᱚᱞᱮ ᱱᱚᱣᱟ ᱤᱫᱤ ᱠᱟᱛᱮ ᱱᱚᱝᱠᱟ ᱥᱚᱨᱠᱟᱨ ᱪᱮᱫ ᱮᱢ ᱢᱮᱛᱟᱭᱟ? ᱥᱟᱹᱨᱤ ᱠᱟᱛᱷᱟ ᱜᱮ, ᱡᱟᱦᱟᱸᱧ ᱞᱟᱹᱭ ᱟᱹᱜᱩᱭᱮᱫᱼᱟ ᱱᱚᱣᱟ ᱠᱟᱛᱷᱟ ᱜᱮ, ᱡᱮ ᱛᱮᱦᱮᱧ ᱱᱩᱭᱟᱜ ᱜᱟᱹᱯᱷᱞᱟᱹᱛᱤ ᱪᱟᱞᱟᱜ ᱠᱟᱱᱟ᱾ ᱛᱮᱦᱮᱧ ᱥᱚᱨᱠᱟᱨ ᱟᱵᱚ ᱠᱚ ᱥᱟᱹᱨᱤ ᱩᱛᱟᱹᱨ ᱟᱱᱛᱚᱨᱤᱠ ᱵᱷᱟᱵᱽᱛᱮ ᱢᱚᱱᱮ ᱡᱤᱣᱤ ᱨᱮ ᱟᱵᱚ ᱵᱟᱭ ᱯᱟᱹᱛᱭᱟᱹᱣ ᱟᱠᱟᱫ ᱵᱚᱱᱟ, ᱵᱟᱭ ᱧᱮᱞᱮᱫ ᱵᱚᱱᱟ, ᱚᱱᱟᱛᱮ ᱟᱵᱚᱣᱟᱜ ᱠᱟᱹᱢᱤ ᱦᱚᱨᱟ ᱵᱟᱝ ᱞᱟᱦᱟᱜ ᱠᱟᱱ ᱛᱟᱵᱚᱱᱟ᱾ ᱟᱥᱚᱜ ᱟᱹᱧ ᱡᱩᱫᱤ ᱟᱵᱚ ᱱᱚᱣᱟ ᱞᱟᱲᱟᱣᱱᱟ ᱛᱟᱦᱮᱸ ᱠᱷᱟᱱ ᱛᱟᱦᱮᱱᱟ, ᱮᱱᱠᱷᱟᱱ ᱟᱵᱚᱣᱟᱜ ᱡᱚᱨᱩᱨ ᱱᱚᱣᱟ ᱠᱟᱹᱢᱤ ᱦᱚᱨᱟ ᱵᱚ ᱟᱫᱟᱭ ᱫᱟᱲᱮᱭᱟᱜ ᱜᱮᱭᱟ, ᱟᱫᱟᱭᱟᱵᱚᱱ, ᱱᱚᱣᱟ ᱟᱞᱮᱭᱟᱜ ᱢᱚᱱᱮ ᱨᱮ ᱯᱟᱹᱛᱭᱟᱹᱣ᱾